ᱟᱹᱠᱤᱱ ᱨᱮᱱ ᱟᱹᱰᱤ ᱪᱚᱨᱚᱠ ᱠᱩᱲᱤ ᱠᱟᱱᱟ᱾ ᱪᱚᱨᱚᱠ ᱪᱚᱨᱚᱠᱚᱜ ᱠᱟᱱᱟ ᱠᱤᱱ᱾ ᱱᱤᱱᱟᱹᱜ ᱵᱤᱱ ᱮᱲᱮᱧᱟ ᱥᱮ? ᱮᱱᱟ ᱵᱤᱱ ᱞᱟᱹᱭ ᱪᱮᱫ ᱞᱮᱠᱟ? ᱟᱨ ᱱᱤᱛᱚᱜ ᱪᱮᱫ ᱞᱮᱠᱟ? ᱮ ᱞᱚᱠᱷᱚᱱ ᱫᱟ, ᱟᱞᱚᱢ ᱨᱟᱹᱜᱤᱜᱼᱟ᱾ ᱟᱫᱚ ᱵᱟᱹᱧ ᱨᱟᱹᱜᱤᱜᱼᱟ ᱥᱮ? ᱟᱢ ᱢᱟ ᱫᱤᱱ ᱥᱟᱨᱟᱢ ᱨᱟᱹᱜᱤ, ᱚᱱᱟᱛᱮ ᱢᱩᱱᱤ ᱥᱟᱞᱟᱜ ᱢᱟ ᱵᱟᱢ ᱯᱚᱴᱟ᱾ ᱪᱮᱫ ᱞᱮᱠᱟᱛᱤᱧ ᱯᱚᱴᱟ? ᱩᱱᱤ ᱫᱤᱱ ᱥᱟᱨᱟ ᱠᱩᱢᱵᱽᱲᱩ ᱫᱩᱥᱤᱧ ᱠᱟᱱᱟ᱾ ᱦᱤᱡᱩᱜ ᱢᱮ, ᱦᱤᱡᱩᱜ ᱢᱮ᱾ ᱦᱟᱯᱮ, ᱟᱹᱵᱤᱱᱟᱜ ᱠᱟᱛᱷᱟ ᱛᱤᱧ ᱪᱟᱞᱟᱜ ᱛᱮ ᱩᱱᱤ ᱠᱩᱢᱵᱽᱲᱩ ᱞᱚᱠᱷᱚᱱ ᱥᱟᱞᱟᱜ ᱵᱤᱱ ᱨᱚᱯᱚᱲ ᱦᱚᱪᱚᱧ ᱠᱟᱱᱟ᱾ ᱮ ᱢᱩᱱᱤ ᱫᱤ, ᱦᱟᱱᱮ ᱦᱤᱞᱳᱜ ᱠᱷᱚᱱᱮ ᱞᱟᱹᱭᱟᱢ ᱠᱟᱱᱟ ᱥᱮ ᱞᱚᱠᱷᱚᱱ ᱫᱚ ᱵᱟᱭ ᱠᱩᱢᱵᱽᱲᱩᱣᱟ᱾ ᱫᱤᱥᱟᱹ ᱛᱮᱜᱤᱧ ᱞᱟᱹᱭᱟᱢ ᱠᱟᱱ ᱛᱟᱦᱮᱸ, ᱟᱫᱚ ᱚᱱᱟᱜᱮᱢ ᱥᱟᱵ ᱜᱚᱫ ᱠᱟᱜᱼᱟᱢ ᱵᱟ᱾ ᱮ ᱢᱩᱱᱤ ᱫᱤ, ᱫᱮᱵᱟ ᱫᱚ ᱥᱟᱹᱨᱤ ᱠᱟᱛᱷᱟ ᱞᱟᱹᱭᱟ᱾ ᱩᱱᱟᱹᱜ ᱠᱟᱛᱷᱟ ᱟᱞᱚᱵᱤᱱ ᱵᱩᱡᱷᱟᱹᱣᱤᱧᱟ ᱥᱮ, ᱤᱧ ᱵᱟᱹᱧ ᱵᱟᱲᱟᱭ ᱛᱮ ᱞᱚᱠᱷᱚᱱ ᱚᱠᱟ ᱞᱮᱠᱟᱱᱟᱭ? ᱤᱧ ᱵᱟᱲᱟᱭ ᱠᱟᱜ ᱜᱤᱭᱟᱹᱧ᱾ ᱮ ᱵᱚᱨᱥᱟ, ᱢᱩᱱᱤ ᱫᱤ ᱢᱟ ᱟᱞᱟᱝᱟᱜ ᱠᱟᱛᱷᱟ ᱢᱟ ᱵᱟᱭ ᱟᱸᱡᱚᱢ ᱞᱮᱫ ᱫᱚ᱾ ᱪᱚᱞᱚ ᱛᱚᱵᱮ ᱞᱟᱝ ᱠᱩᱫᱟᱹᱭᱟ᱾ ᱪᱚ᱾ ᱫᱤᱱ ᱜᱮᱵᱤᱱ ᱦᱚᱦᱚ ᱛᱚᱨᱟᱧᱟ, ᱛᱮᱦᱮᱧ ᱢᱟ ᱵᱟᱹᱵᱤᱱ ᱦᱚᱦᱚ ᱛᱚᱨᱟᱭᱮᱫ ᱞᱤᱧ ᱫᱚ᱾ ᱵᱟᱹᱞᱤᱧ ᱨᱚᱲᱟ ᱟᱢ ᱥᱟᱞᱟᱜ᱾ ᱪᱮᱫ ᱵᱚᱨᱥᱟ? ᱮ ᱵᱟᱵᱟ, ᱛᱤᱸᱜᱩ ᱞᱮᱱ ᱵᱤᱱ, ᱪᱮᱫᱟᱜ ᱵᱟᱹᱵᱤᱱ ᱨᱚᱲᱟ? ᱞᱚᱠᱷᱚᱱ ᱛᱟᱠᱚ ᱥᱟᱞᱟᱜ ᱪᱮᱫᱟᱜ ᱵᱟᱢ ᱜᱟᱛᱮᱜ ᱠᱟᱱᱟ? ᱚᱱᱟᱛᱮ ᱟᱢ ᱥᱟᱞᱟᱜ ᱵᱟᱹᱞᱤᱧ ᱜᱟᱛᱮᱜ ᱠᱟᱱᱟ, ᱟᱹᱞᱤᱧ ᱫᱚ ᱞᱚᱠᱷᱚᱱ ᱛᱟᱠᱚ ᱥᱟᱞᱟᱜ ᱞᱤᱧ ᱜᱟᱛᱮᱜᱼᱟ᱾ ᱪᱚᱞᱚ ᱫᱮᱵᱟ᱾ ᱪᱚᱞᱚ᱾ ᱮ ᱡᱟᱜᱚ ᱫᱟ, ᱪᱮᱫ ᱵᱚᱱ ᱯᱞᱟᱱ ᱞᱮ ᱵᱟᱝ ᱜᱟᱱ ᱞᱮᱱᱟ? ᱪᱮᱫ ᱪᱤᱠᱟᱹᱭᱮᱱᱟ? ᱤᱧ ᱢᱟ ᱤᱱ ᱦᱤᱞᱳᱜ ᱢᱟ ᱵᱟᱹᱧ ᱛᱟᱦᱮᱸ ᱞᱮᱱᱟ᱾ ᱛᱟᱯᱟᱢ ᱮᱱᱟ ᱠᱤᱱ᱾ ᱦᱮᱸ? ᱛᱟᱯᱟᱢ ᱮᱱᱟ ᱠᱤᱱ? ᱦᱳᱭ ᱯᱟᱨᱮ᱾ ᱛᱚᱵᱮ ᱞᱚᱠᱷᱚᱱ ᱫᱟ ᱫᱚ ᱵᱟᱞᱟᱝ ᱜᱟᱛᱮ᱾ ᱦᱳᱭ, ᱟᱨ ᱟᱡ ᱱᱟᱦᱟᱜ ᱚᱸᱰᱮ ᱪᱷᱟᱴᱠᱟ ᱱᱟᱦᱟᱜ ᱮ ᱛᱟᱺᱜᱤ ᱠᱟᱞᱟᱝᱟ, ᱵᱟᱞᱟᱝ ᱨᱚᱲᱟ, ᱥᱤᱫᱷᱟᱹ ᱞᱟᱝ ᱯᱟᱨᱚᱢ ᱪᱟᱞᱟᱜᱼᱟ᱾ ᱦᱳᱭ, ᱛᱚᱵᱮ ᱪᱚᱞᱚ ᱞᱟᱝ᱾ ᱮ, ᱛᱮᱦᱮᱧ ᱢᱟᱠᱤᱱ ᱪᱟᱞᱟᱣᱮᱱ ᱫᱚ᱾ ᱫᱤᱱ ᱦᱤᱞᱳᱜ ᱠᱤᱱ ᱦᱚᱦᱚ ᱛᱚᱨᱟᱧ ᱛᱟᱦᱮᱸᱫ, ᱛᱮᱦᱮᱧ ᱫᱚᱠᱤᱱ ᱯᱟᱨᱚᱢ ᱪᱟᱞᱟᱣᱮᱱᱟ᱾ ᱦᱟᱯᱮᱧ ᱦᱚᱦᱚ ᱟᱹᱠᱤᱱ ᱞᱮᱜᱮ᱾ ᱡᱟᱜᱚ ᱟᱨ ᱥᱩᱢᱤ, ᱛᱤᱸᱜᱩ ᱞᱮᱱ ᱵᱤᱱ᱾ ᱭᱟ, ᱟᱸᱡᱚᱢ ᱞᱮᱵᱤᱱ ᱭᱟ᱾ ᱭᱟ, ᱛᱤᱸᱜᱩ ᱞᱮᱱ ᱵᱤᱱ᱾ ᱮ, ᱛᱮᱦᱮᱧ ᱢᱟᱵᱤᱱ ᱯᱟᱨᱚᱢ ᱪᱟᱞᱟᱣᱮᱱ ᱫᱚ, ᱵᱟᱹᱵᱤᱱ ᱦᱚᱦᱚ ᱟᱹᱫᱤᱧᱟ᱾ ᱟᱢ ᱥᱟᱞᱟᱜ ᱫᱚ ᱟᱫᱚ ᱵᱟᱹᱞᱤᱧ ᱜᱟᱛᱮᱜᱼᱟ᱾ ᱪᱮᱫᱟᱜ ᱵᱟᱹᱵᱤᱱ ᱜᱟᱛᱮᱜᱼᱟ? ᱟᱢ ᱢᱩᱱᱤ ᱫᱤᱫᱤ ᱛᱟᱠᱚ ᱥᱟᱞᱟᱜ ᱪᱮᱫᱟᱜ ᱵᱟᱢ ᱜᱟᱛᱮᱜ ᱠᱟᱱᱟ? ᱚᱱᱟ ᱠᱷᱟᱹᱛᱤᱨ ᱟᱢ ᱥᱟᱞᱟᱜ ᱵᱟᱹᱞᱤᱧ ᱜᱟᱛᱮᱜᱼᱟ, ᱟᱹᱞᱤᱧ ᱢᱩᱱᱤ ᱫᱤᱫᱤ ᱛᱟᱠᱚ ᱥᱟᱞᱟᱜ ᱞᱤᱧ ᱜᱟᱛᱮᱜᱼᱟ᱾ ᱪᱚᱞᱚ ᱡᱟᱜᱚ ᱞᱟᱝ ᱪᱟᱞᱟᱜᱼᱟ, ᱢᱩᱱᱤ ᱫᱤᱫᱤ ᱛᱟᱠᱚ ᱥᱟᱞᱟᱜ ᱞᱟᱝ ᱜᱟᱛᱮᱜᱼᱟ᱾ ᱭᱟ, ᱱᱩᱠᱤᱱ ᱫᱚᱠᱤᱱ ᱪᱤᱠᱟᱹᱭᱮᱱᱟ? ᱤᱧ ᱫᱤᱱ ᱢᱟ ᱤᱧ ᱥᱟᱞᱟᱜ ᱠᱚᱲᱟ ᱠᱤᱱ ᱜᱟᱛᱮ ᱛᱟᱦᱮᱸ, ᱤᱧ ᱵᱟᱠᱷᱟᱱ ᱵᱟᱹᱠᱤᱱ ᱛᱟᱦᱮᱸ ᱫᱟ ᱛᱟᱦᱮᱸ᱾ ᱛᱮᱦᱮᱧ ᱫᱚᱠᱤᱱ ᱪᱤᱠᱟᱹᱭᱮᱱᱟ? ᱴᱟᱴᱠᱟ ᱜᱮ ᱢᱚᱱᱮ ᱵᱚᱫᱚᱞᱮᱱ ᱛᱟᱹᱠᱤᱱᱟ᱾ ᱵᱟᱝ, ᱦᱟᱯᱮᱧ ᱪᱟᱞᱟᱣ ᱞᱮᱱ ᱜᱮ, ᱜᱟᱛᱮ ᱜᱮᱭᱟ ᱠᱤᱱ ᱪᱮᱫ ᱪᱚᱝ ᱦᱟᱸᱜ᱾ ᱞᱚᱠᱷᱚᱱ ᱫᱟ ᱫᱚ? ᱩᱱᱤ ᱫᱚ ᱢᱩᱱᱤ ᱫᱤ ᱥᱟᱞᱟᱜ ᱵᱟᱭ ᱜᱟᱛᱮᱜ ᱠᱟᱱᱛᱮ ᱟᱹᱞᱤᱧ ᱦᱚᱸ ᱵᱟᱹᱞᱤᱧ ᱜᱟᱛᱮᱜ ᱠᱟᱱᱟ᱾ ᱟᱨ ᱢᱩᱱᱤ ᱫᱤ ᱫᱚ? ᱩᱱᱤ ᱫᱚ ᱞᱚᱠᱷᱚᱱ ᱫᱟ ᱥᱟᱞᱟᱜ ᱵᱟᱭ ᱜᱟᱛᱮᱜ ᱠᱟᱱᱛᱮ ᱩᱱᱤ ᱦᱚᱸᱞᱤᱧ ᱚᱱᱠᱟ ᱠᱟᱫᱮᱭᱟ᱾ ᱪᱚᱞᱚ ᱭᱟ, ᱟᱵᱚ ᱥᱠᱩᱞ ᱵᱚᱱ ᱪᱟᱞᱟᱜᱼᱟ᱾ ᱮ ᱞᱚᱠᱷᱚᱱ, ᱛᱤᱸᱜᱩ ᱞᱮᱱ ᱢᱮ, ᱠᱟᱛᱷᱟ ᱟᱸᱡᱚᱢ ᱢᱮ᱾ ᱤᱧ ᱥᱟᱞᱟᱜ ᱵᱟᱨ ᱯᱮ ᱯᱚᱫ ᱨᱚᱯᱚᱲ ᱛᱚᱨᱟᱜ ᱢᱮ᱾ ᱟᱢ ᱥᱟᱞᱟᱜ ᱵᱟᱝ ᱨᱚᱲ ᱛᱮ ᱜᱟᱛᱮ ᱠᱷᱚᱱᱤᱧ ᱪᱷᱩᱰᱟᱹᱨ ᱮᱱᱟ᱾ ᱮᱱᱛᱮ ᱨᱮᱦᱚᱸ ᱟᱢᱟᱜ ᱢᱚᱱᱮ ᱵᱟᱝ ᱢᱟᱱᱟᱜ ᱠᱟᱱᱟ᱾ ᱚᱱᱟ ᱠᱟᱛᱷᱟ ᱟᱞᱚᱢ ᱞᱟᱹᱭᱟ, ᱟᱹᱰᱤᱧ ᱟᱹᱲᱤᱥᱚᱜ ᱠᱟᱱᱟ᱾ ᱤᱧ ᱦᱚᱸᱛᱚ ᱟᱢ ᱞᱮᱠᱟ ᱜᱟᱛᱮ ᱠᱷᱚᱱᱤᱧ ᱪᱷᱩᱰᱟᱹᱨ ᱮᱱᱟ᱾ ᱜᱟᱛᱮ ᱠᱷᱚᱱ ᱞᱟᱝ ᱪᱷᱩᱰᱟᱹᱨ ᱮᱱᱟ, ᱛᱟᱲᱟᱢᱮᱜᱼᱟ ᱞᱟᱝ ᱦᱟᱱᱛᱮ ᱱᱟᱛᱮ᱾ ᱡᱩᱫᱤ ᱵᱟᱹᱲᱤᱡ ᱵᱟᱢ ᱢᱚᱱᱮᱭᱟ, ᱛᱟᱲᱟᱢ ᱟᱞᱟᱝ ᱜᱟᱛᱮ ᱜᱟᱛᱮ᱾ ᱵᱟᱹᱲᱤᱡ ᱵᱟᱹᱧ ᱢᱚᱱᱮᱭᱮᱜᱼᱟ, ᱵᱟᱝᱜᱤᱧ ᱟᱹᱲᱤᱥᱚᱜᱼᱟ᱾ ᱩᱱᱠᱩ ᱞᱮᱠᱟ ᱜᱮ ᱡᱩᱫᱤ ᱞᱟᱝ ᱜᱟᱛᱮ ᱠᱚᱜᱼᱟ, ᱟᱹᱰᱤ ᱵᱷᱟᱹᱜᱤ ᱠᱚᱜᱼᱟ᱾ ᱛᱮᱦᱮᱧ ᱠᱷᱚᱱ ᱞᱟᱝ ᱜᱟᱛᱮᱜᱼᱟ, ᱟᱫᱚ ᱵᱟᱞᱟᱝ ᱛᱟᱯᱟᱢᱟ᱾ ᱞᱚᱜᱚᱱ ᱞᱚᱜᱚᱱ ᱞᱟᱝ ᱪᱟᱞᱟᱜᱼᱟ, ᱩᱱᱠᱩ ᱥᱟᱞᱟᱜ ᱞᱟᱝ ᱧᱟᱯᱟᱢᱟ᱾ ᱪᱚᱞᱚ ᱛᱚᱵᱮ᱾ ᱡᱟᱜᱚ ᱥᱩᱢᱤ! ᱫᱮᱵᱟ ᱵᱚᱨᱥᱟ! ᱦᱟᱯᱮ ᱛᱟᱺᱜᱤ ᱞᱤᱧ ᱯᱮ! ᱦᱟᱯᱮ ᱛᱟᱺᱜᱤ ᱞᱤᱧ ᱯᱮ! ᱦᱟᱯᱮ ᱛᱟᱺᱜᱤ ᱞᱤᱧ ᱯᱮ! ᱟᱹᱵᱤᱱ ᱜᱟᱛᱮ ᱜᱟᱛᱮ ᱵᱤᱱ ᱦᱮᱡ ᱮᱱᱟ, ᱟᱹᱵᱤᱱ ᱧᱮᱞᱛᱮ ᱟᱞᱮ ᱨᱟᱹᱥᱠᱟᱹ ᱞᱮ ᱵᱩᱡᱷᱟᱹᱣ ᱠᱮᱜᱼᱟ᱾ ᱟᱫᱚ ᱵᱟᱹᱵᱤᱱ ᱛᱟᱯᱟᱢᱟ ᱛᱚ? ᱵᱟᱝᱟ, ᱟᱫᱚ ᱵᱟᱹᱞᱤᱧ ᱛᱟᱯᱟᱢᱟ᱾ ᱥᱟᱹᱨᱤ ᱵᱤᱱ ᱞᱟᱹᱭᱮᱜᱼᱟ ᱛᱚ? ᱦᱳᱭ, ᱥᱟᱹᱨᱤ ᱥᱟᱹᱨᱤ ᱜᱮᱞᱤᱧ ᱞᱟᱹᱭᱮᱜᱼᱟ, ᱟᱫᱚ ᱵᱟᱹᱞᱤᱧ ᱛᱟᱯᱟᱢᱟ᱾ ᱦᱳᱭ, ᱛᱚᱵᱮ ᱪᱚᱞᱚ ᱜᱟᱛᱮ ᱜᱟᱛᱮ ᱥᱠᱩᱞ ᱵᱚᱱ ᱪᱟᱞᱟᱜᱼᱟ᱾ ᱦᱳᱭ, ᱪᱚᱞᱚ᱾